ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱟ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱛᱚ ᱢᱟᱲᱟᱝ ᱵᱷᱤᱰᱤᱭᱳ ᱨᱮᱯᱮ ᱧᱮᱞ ᱠᱟᱫᱟ, ᱤᱧ ᱚᱲᱟᱜ ᱤᱧ ᱦᱮᱡ ᱟᱠᱟᱱᱟ ᱯᱨᱟᱭ 10:30ᱴᱟ ᱥᱮᱫ ᱤᱧ ᱚᱲᱟᱜ ᱵᱟᱥ ᱠᱷᱚᱱᱤᱧ ᱟᱬᱜᱚ ᱟᱠᱟᱱᱟ ᱟᱨ ᱦᱮᱡ ᱠᱟᱛᱮ ᱤᱧ ᱧᱮᱞ ᱮᱫᱟ ᱯᱩᱨᱟᱹ ᱯᱩᱡᱟᱹ ᱨᱮᱱᱟᱜ ᱯᱨᱚᱥᱛᱩᱛᱤ ᱪᱟᱞᱟᱜ ᱠᱟᱱᱟ᱾ ᱱᱚᱰᱮ ᱵᱷᱟᱭ ᱛᱟᱹᱠᱤᱱ ᱪᱤᱴ ᱠᱤᱱ ᱡᱩᱛ ᱮᱫᱟ ᱟᱨ ᱪᱤᱴ ᱵᱚᱞᱛᱮ ᱚᱱᱟ ᱫᱚ ᱢᱟᱱᱮ ᱪᱮᱫ ᱥᱟᱡᱟᱣ ᱵᱟᱲᱟ ᱞᱟᱹᱜᱤᱫ ᱪᱤᱴ ᱠᱤᱱ ᱡᱩᱛ ᱮᱫᱟ᱾ ᱟᱨ ᱱᱚᱰᱮ ᱢᱟ ᱛᱟᱠᱚ ᱫᱚ ᱞᱩᱪᱤ ᱞᱟᱹᱜᱤᱫ ᱞᱩᱪᱤᱭ ᱫᱟᱠᱚ ᱟᱨᱠᱤ ᱵᱷᱳᱜᱽ ᱞᱟᱹᱜᱤᱫ᱾ ᱛᱚ ᱟᱥᱚᱞᱮ ᱯᱩᱡᱟᱹ ᱫᱚ ᱟᱞᱮ ᱚᱲᱟᱜ ᱨᱮᱫᱚ ᱵᱟᱝ ᱦᱩᱭᱩᱜ ᱠᱟᱱᱟ, ᱠᱟᱢᱟᱨ ᱚᱲᱟᱜ ᱨᱮ ᱦᱩᱭᱩᱜ ᱠᱟᱱᱟ᱾ ᱩᱱᱠᱩ ᱫᱚ ᱟᱞᱮ ᱫᱚᱛᱛᱚ ᱠᱚ ᱦᱟᱛᱟᱣ ᱟᱠᱟᱫ ᱞᱮᱭᱟ, ᱤᱧ, ᱠᱩᱴᱞᱩ ᱟᱨ ᱫᱤᱫᱤ, ᱟᱞᱮ ᱡᱚᱛᱚ ᱦᱚᱲ ᱯᱮ ᱦᱚᱲ ᱫᱚᱛᱛᱚ ᱠᱚ ᱦᱟᱛᱟᱣ ᱟᱠᱟᱫ ᱞᱮᱭᱟ᱾ ᱛᱚ ᱩᱱᱠᱩ ᱚᱲᱟᱜ ᱢᱟᱱᱮ ᱟᱞᱮᱭᱟᱜ ᱦᱚᱸ ᱚᱲᱟᱜ᱾ ᱟᱨ ᱱᱚᱰᱮ ᱫᱤᱫᱤ ᱯᱮ ᱧᱮᱞ ᱫᱟᱲᱮᱭᱟᱭ ᱠᱟᱱ ᱜᱮᱭᱟ, ᱩᱱᱤ ᱫᱚ ᱵᱟᱦᱟ ᱠᱚ ᱡᱩᱛ ᱮᱫᱟ᱾ ᱯᱩᱨᱟᱹ ᱢᱟᱞᱴᱤ ᱴᱮᱞᱮᱱᱴᱮᱰ ᱤᱧ ᱫᱤᱫᱤ ᱠᱟᱱᱟᱭ, ᱦᱮᱸ ᱥᱮ ᱵᱟᱝ? ᱛᱚ ᱡᱟᱠ ᱜᱮ, ᱤᱧ ᱫᱚ ᱱᱤᱭᱟᱹ ᱵᱟᱨ ᱫᱚ ᱟᱹᱰᱤ ᱮᱠᱥᱟᱭᱴᱮᱰ, ᱯᱩᱨᱟᱹ ᱮᱠᱫᱚᱢ 4 ᱵᱚᱪᱷᱚᱨ ᱯᱚᱨ ᱤᱧ ᱱᱚᱰᱮ ᱯᱩᱡᱟᱹᱧ ᱮᱢ ᱮᱫᱟ, 4 ᱵᱚᱪᱷᱚᱨ ᱥᱮ 3 ᱵᱚᱪᱷᱚᱨ ᱯᱚᱨ ᱟᱨᱠᱤ ᱯᱩᱥᱯᱟᱧᱡᱚᱞᱤ ᱦᱚᱸᱧ ᱮᱢᱟ᱾ ᱟᱨ ᱥᱟᱹᱨᱤ ᱠᱟᱛᱷᱟ ᱞᱟᱹᱭ ᱛᱮᱫᱚ ᱯᱩᱡᱟᱹ ᱫᱚ ᱦᱩᱭᱩᱜ ᱠᱟᱱᱟ ᱟᱵᱚᱣᱟᱜ ᱢᱤᱫᱴᱟᱝ, ᱪᱮᱫ ᱤᱧ ᱞᱟᱹᱭᱟ, ᱤᱢᱳᱥᱮᱱ, ᱢᱟᱱᱮ ᱦᱩᱰᱤᱧ ᱵᱤᱫᱟᱹᱞ ᱨᱮ ᱢᱟᱣᱟᱜ ᱥᱟᱹᱲᱤ ᱛᱮ ᱵᱟᱸᱫᱮ, ᱱᱚᱣᱟ ᱠᱚᱫᱚ ᱢᱟᱱᱮ ᱢᱤᱫᱴᱟᱝ, ᱪᱮᱫ ᱤᱧ ᱞᱟᱹᱭᱟ, ᱟᱹᱰᱤ, ᱱᱚᱣᱟ ᱫᱚ ᱱᱮᱛᱟᱨ ᱫᱚ ᱩᱱᱟᱹᱜ ᱫᱚ ᱵᱟᱝ ᱦᱩᱭᱩᱜ ᱜᱮᱭᱟ᱾ ᱛᱚ ᱡᱟᱠ ᱜᱮ, ᱥᱮᱛᱟᱜ ᱨᱮ ᱵᱮᱨᱮᱫ ᱠᱟᱛᱮ ᱮᱠᱫᱚᱢ ᱯᱩᱨᱟᱹ ᱛᱩᱯᱩ ᱥᱟᱯᱷᱟ ᱠᱟᱛᱮ ᱯᱩᱥᱯᱟᱧᱡᱚᱞᱤ ᱮᱢ ᱞᱮ ᱦᱮᱡ ᱠᱟᱱᱟᱞᱮ᱾ ᱟᱨ ᱥᱟᱹᱨᱤ ᱠᱟᱛᱷᱟ ᱞᱟᱹᱭ ᱛᱮᱫᱚ ᱤᱧ ᱫᱚ ᱱᱤᱭᱟᱹ ᱵᱟᱨ ᱫᱚ ᱩᱱᱟᱹᱜ ᱥᱟᱡᱟᱣ ᱦᱚᱸ ᱵᱟᱹᱧ ᱥᱟᱡᱟᱣ ᱠᱟᱱᱟ, ᱫᱟᱭᱟ ᱜᱮ, ᱟᱹᱰᱤ ᱫᱩᱠ ᱜᱮ᱾ ᱛᱚ ᱪᱚᱞᱚ, ᱧᱮᱞ ᱯᱮ ᱪᱮᱫ ᱠᱚᱞᱮ ᱪᱤᱠᱟᱹᱭᱮᱫᱟᱞᱮ᱾ ᱪᱚᱴ ᱫᱤᱠᱮ ᱫᱮ ᱨᱮ᱾ ᱵᱷᱚᱞᱜᱟᱨ ᱫᱮ ᱨᱮ᱾ ᱚᱵᱚᱥᱥᱚ, ᱵᱷᱚᱞᱜᱟᱨ ᱫᱮ᱾ বাবা, ভক্তি করে পূজাটা কর না। পুষ্প, মহাপুষ্প, পুষ্পাঞ্জলি দেহি মাতো। এসো মা সরস্বতী, গজাই গজবতী, মুক্তার হার তুমি লও মা, পুষ্পের ভাগ আমাকে দাও মা, বিদ্যার ভাগ। মাগো, মাস্টার ডিগ্রিটা পাস করিয়ে দিও মাগো, মাস্টার। ᱯᱩᱥᱯᱟᱧᱡᱚᱞᱤ ᱮᱢ ᱫᱚ ᱦᱩᱭᱮᱱ ᱛᱟᱞᱮᱭᱟ ᱟᱨ ᱪᱮᱫ ᱤᱧ ᱞᱟᱹᱭᱟ? ᱮ ᱫᱤ, ᱚᱪᱚᱜ ᱢᱮ᱾ ᱟᱨ ᱱᱚᱜᱼᱚᱭ ᱳᱭ ᱛᱟᱞᱟ ᱨᱮᱱ ᱵᱚᱸᱜᱟ᱾ ᱟᱨ ᱪᱮᱫ ᱤᱧ ᱞᱟᱹᱭᱟ, ᱚᱲᱟᱜ ᱨᱮᱱᱟᱜ ᱯᱩᱡᱟᱹ ᱛᱚ ᱱᱚᱝᱠᱟ ᱜᱮ ᱦᱚᱯᱚᱱ ᱦᱚᱯᱚᱱ ᱪᱷᱳᱴᱳ ᱥᱟ᱾ ᱛᱚ ᱡᱟᱠ ᱜᱮ, এটা রোদের জন্য ওরকম লাগছে। ᱱᱤᱛᱚᱜ ᱟᱨᱚ ᱥᱠᱩᱞ ᱞᱮ ᱪᱟᱞᱟᱜ ᱠᱟᱱᱟ ᱯᱩᱥᱯᱟᱧᱡᱚᱞᱤ ᱮᱢ, ᱟᱞᱮ ᱱᱚᱰᱮ ᱫᱚ ᱦᱩᱭᱱᱟ᱾ ᱟᱨ ᱪᱮᱫ ᱤᱧ ᱞᱟᱹᱭᱟ, ᱟᱫᱚ ᱪᱟᱞᱟᱣ ᱞᱮᱱ ᱜᱮᱞᱮ᱾ ᱚᱱᱟ ᱞᱟᱹᱜᱤᱫ ᱦᱚᱞᱟᱱᱚᱜ ᱩᱱᱟᱹᱜ ᱨᱤᱠᱥ ᱠᱟᱛᱮᱧ ᱦᱮᱡ ᱟᱠᱟᱱᱟ ᱧᱤᱫᱟᱹ ᱛᱤᱸᱜᱩ ᱠᱟᱛᱮ ᱵᱟᱥ ᱛᱮ᱾ ᱛᱚ ᱠᱤ ᱵᱚᱞᱵᱚ ᱟᱨ ᱪᱮᱫ ᱦᱚᱸ ᱞᱟᱹᱭ ᱛᱮᱱᱟᱜ ᱵᱟᱹᱱᱩᱜᱼᱟ᱾ ᱪᱟᱞᱟᱣ ᱞᱮᱱ ᱜᱮᱞᱮ ᱯᱩᱥᱯᱟᱧᱡᱚᱞᱤ ᱚᱸᱰᱮ ᱞᱮ ᱮᱢ ᱞᱮᱜᱮ ᱥᱠᱩᱞ ᱨᱮ, ᱟᱞᱮᱭᱟᱜ ᱯᱨᱟᱭᱢᱟᱨᱤ ᱥᱠᱩᱞ ᱨᱮ᱾ ᱤᱧ ᱵᱷᱟᱭ, ᱮ ᱫᱟᱲᱟ, ᱮ ᱠᱷᱟᱱ ᱫᱟ ᱛᱟᱠᱟ ᱤᱫᱤᱜᱮ᱾ ᱟᱹᱠᱤᱱ ᱠᱚᱭᱚᱜ ᱠᱤᱱ ᱯᱮ, ᱮ ᱪᱟᱸᱫᱚ᱾ ᱮᱠᱫᱚᱢ ᱵᱟᱹᱦᱩ ᱞᱮ ᱯᱟᱸᱡᱟᱭᱮᱫ ᱠᱚᱣᱟ, ᱟᱞᱮ ᱫᱚ ᱠᱟᱢᱟᱨ ᱠᱟᱱᱟᱞᱮ ᱠᱤᱱᱛᱩ᱾ ᱚᱱᱠᱟᱱ ᱜᱮ᱾ দাঁড়া ভাই, এরকম করে যাস না, একসাথে যাবো না। ওই, একটু বলে দে ভাই, কেমন বউ দরকার? আমি জানি না। মেয়ে হলে হবে, হ্যাঁ? হ্যাঁ। সুন্দর হতে হবে। তবে আমি, হ্যাঁ। চিচিঙ্গা। আমরা চিচিঙ্গা গোত্র। হ্যাঁ, আমরা চিচিঙ্গা গোত্র বটে, তো সেই লেভেলের একটা মেয়ে চাই। আচ্ছা। হ্যাঁ। ওইটা তোমরাই কমেন্ট করে বলবে। গোত্র কি? গোত্রটা এইখানে আছে তো মেয়েটারও চিচিঙ্গা হয়ে যাবে। ও, মানে গোত্রটা দেখে নাই না? না। ᱟᱪᱪᱷᱟ, ᱴᱷᱤᱠ ᱜᱮᱭᱟ᱾ ᱛᱚ ᱪᱚᱞᱚ, ᱟᱨ ᱚᱱᱛᱮ ᱨᱮ ᱢᱤᱫ ᱦᱚᱲ ᱢᱮᱱᱟᱭᱟ, ᱱᱩᱭ ᱞᱟᱹᱜᱤᱫ ᱦᱚᱸ ᱫᱚᱨᱠᱟᱨ᱾ ᱟᱫᱚ ᱦᱟᱯᱮ ᱛᱷᱚᱲᱟ ᱠᱤᱪᱷᱩ ᱫᱤᱱ ᱯᱚᱨ᱾ ᱟᱨ ᱱᱤᱛᱚᱜ ᱞᱮ ᱪᱟᱞᱟᱜ ᱠᱟᱱᱟ ᱥᱠᱩᱞ᱾ ᱱᱚᱰᱮᱱᱟᱜ ᱟᱞᱮᱭᱟᱜ ᱥᱠᱩᱞ ᱪᱷᱳᱴᱟ ᱥᱟ ᱜᱳᱯᱟᱞᱯᱩᱨ ᱯᱨᱟᱛᱷᱚᱢᱤᱠ ᱵᱤᱫᱽᱫᱟᱞᱚᱭ᱾ ᱟᱨ ᱪᱮᱫ ᱤᱧ ᱞᱟᱹᱭᱟ, ᱟᱹᱰᱤ ᱠᱟᱹᱴᱤᱡ ᱵᱮᱲᱟ ᱨᱮᱱᱟᱜ, ᱢᱟᱱᱮ, ᱱᱚᱣᱟ ᱠᱚᱫᱚ ᱤᱢᱳᱥᱚᱱ ᱠᱟᱱᱟ᱾ ᱱᱚᱣᱟ ᱠᱚᱫᱚ ᱥᱮᱫᱟᱭ ᱛᱤᱱᱟᱹᱜ ᱪᱮᱨᱦᱟ ᱦᱩᱭᱩᱜ ᱠᱟᱱ ᱛᱟᱦᱮᱸᱫ ᱡᱚᱛᱚ ᱠᱤᱪᱷᱩ᱾ ᱱᱤᱛᱚᱜ ᱫᱚ ᱩᱱᱟᱹᱜ ᱵᱟᱝ ᱦᱩᱭᱩᱜ ᱠᱟᱱᱟ᱾ ᱳ ᱢᱟ ᱜᱳ, ᱮᱛᱚᱜᱩᱞᱳ ᱵᱷᱳᱜᱽ! ᱱᱚᱜᱼᱚᱭ ᱛᱚ, ᱮᱠᱷᱚᱱ ᱚᱸᱰᱮ ᱨᱮᱰᱤ ᱟᱹᱣᱨᱤ ᱦᱩᱭᱩᱜᱼᱟ ᱦᱟᱸᱜ᱾ ᱨᱮᱰᱤ ᱦᱩᱭᱩᱜᱼᱟ᱾ ᱦᱟᱱᱮ, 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 ᱦᱟᱱᱮ᱾ ভোগটা করে দিয়ে কাটো। ঠাকুর আছে না, স্কুল আছে। আমাদের ওখানে পূজা হয়নি। হ্যাঁ, স্কুল একটা বাকি আছে, স্কুলে আছে। সৃজন, কেন 49 দে? এই পাশের ঘরে বৈশাখী হয়, ওদের ঘর থেকে আনলে হয়েছে বলে। ᱯᱨᱟᱭᱢᱟᱨᱤ ᱥᱠᱩᱞ ᱨᱮᱫᱚ ᱟᱹᱰᱤ ᱫᱤᱱ ᱯᱩᱡᱟᱹ ᱵᱚᱱᱫᱚ ᱛᱟᱦᱮᱸ ᱠᱟᱱᱟ, ᱱᱤᱭᱟᱹ ᱵᱟᱨ ᱟᱨᱚ ᱱᱟᱣᱟ ᱜᱟᱨ ᱛᱮ ᱦᱟᱸᱜ ᱞᱮ ᱪᱟᱹᱞᱩᱭ ᱫᱟᱞᱮ᱾ ᱱᱚᱰᱮ ᱢᱤᱫᱴᱟᱝ ᱱᱚᱛᱩᱱ ᱥᱟᱨ ᱮ ᱦᱮᱡ ᱠᱟᱱᱟ, ᱯᱨᱚᱪᱩᱨ ᱵᱷᱟᱜᱮᱭᱟᱭ, ᱛᱚ ᱩᱱᱤᱜᱮ ᱯᱩᱡᱟᱹ ᱨᱮᱱᱟᱜ ᱡᱚᱛᱚ ᱯᱨᱚᱥᱛᱩᱛᱤ ᱦᱟᱛᱟᱣ ᱠᱟᱫᱟᱭ ᱱᱤᱭᱟᱹ ᱵᱟᱨ ᱫᱚ᱾ ᱮᱭ, ᱮᱭ, ᱱᱚᱛᱮ ᱢᱮ, ᱱᱚᱛᱮ ᱢᱮ᱾ ᱪᱟᱴᱯᱩᱴᱤ ᱜᱤᱫᱽᱨᱟᱹ᱾ ᱚᱱᱫᱷᱚᱠᱟᱨ ᱜᱮ ᱧᱮᱞᱚᱜ ᱠᱟᱱ ᱛᱤᱧᱟ᱾ ᱴᱷᱤᱠ ᱜᱮ᱾ আমরা এখানে শুধুমাত্র ফলো করবো। সহায়তা করেছো, তাদেরকে আমাদের স্কুলের পক্ষ থেকে অশেষ অশেষ ধন্যবাদ। আশা করি ᱳᱭᱠᱷᱟᱱᱮ ᱛᱟᱠᱟᱣ, ᱳᱭ ᱞᱮᱠᱷᱟ ᱴᱷᱮᱱ ᱛᱟᱠᱟᱣ ᱢᱟ᱾ ᱚ ᱵᱚᱞᱚ᱾ ᱚ᱾ ᱠᱚ ᱵᱷᱳᱜᱽ ᱛᱷᱟᱹᱨᱤ ᱫᱚᱠᱚ ᱟᱹᱜᱩ ᱟᱠᱟᱫ ᱛᱟᱦᱮᱸᱫ, ᱩᱱᱠᱩ ᱚᱱᱟ ᱵᱷᱟᱜᱽ ᱪᱟᱞᱟᱜ ᱠᱟᱱᱟ᱾ যেমন হাত সেইভাবে দিবেন, আরে পড়ে যাবে। ᱱᱚᱛᱮ ᱯᱮ ᱡᱚᱛᱚ᱾ ᱮᱫᱤᱠᱮ ᱟᱭ᱾ ᱚ ᱫᱚ ᱟᱹᱜᱩᱭᱟ ᱱᱚᱰᱮ ᱫᱟᱭᱤᱛᱛᱚ ᱠᱟᱛᱮ ᱚᱠᱟᱨᱮᱢ ᱵᱟᱹᱜᱤ ᱦᱚᱴᱚ ᱠᱟᱜᱼᱟ? ᱵᱞᱚᱠ ᱠᱚᱨᱮ᱾ ᱛᱚ ᱡᱟᱠ ᱜᱮ, ᱯᱩᱡᱟᱹ ᱠᱚᱢᱯᱞᱤᱴ ᱮᱱᱟ᱾ ᱱᱤᱛᱚᱜ ᱫᱚ ᱟᱯᱟᱛᱚᱛᱚ ᱪᱟᱞᱟᱣ ᱛᱮ ᱵᱷᱳᱜᱽ ᱠᱚ ᱡᱚᱢ ᱦᱩᱭᱩᱜᱼᱟ᱾ ᱟᱨ ᱪᱮᱫ ᱤᱧ ᱞᱟᱹᱭᱟ, ᱪᱚᱞᱚ ᱡᱟᱹᱥᱛᱤ ᱠᱟᱛᱷᱟ ᱫᱚ ᱵᱟᱹᱧ ᱞᱟᱹᱭᱟ, ᱠᱟᱨᱚᱱ ᱟᱹᱰᱤ ᱢᱟᱨᱟᱝ ᱢᱟᱨᱟᱝ ᱵᱷᱤᱰᱤᱭᱳ ᱦᱩᱭᱩᱜᱼᱟ᱾ ᱟᱨ ᱛᱮᱦᱮᱧ ᱫᱚ ᱟᱹᱰᱤ ᱨᱟᱹᱥᱠᱟᱹ ᱤᱧ ᱫᱚ ᱮᱠᱫᱚᱢ᱾ ᱟᱨ ᱢᱤᱫᱴᱮᱡ ᱡᱮᱴᱷᱤᱢᱟ ᱛᱟᱠᱚ ᱴᱷᱮᱱ ᱯᱤᱴᱷᱟᱹ ᱡᱚᱢᱤᱧ ᱦᱮᱡ ᱟᱠᱟᱱᱟ᱾ ᱧᱮᱞ ᱯᱮ ᱪᱮᱫ ᱯᱤᱴᱷᱟᱹ ᱪᱚᱭ ᱵᱮᱱᱟᱣ ᱮᱫᱟ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱤᱧ ᱫᱚ ᱛᱷᱚᱲᱟ ᱠᱟᱹᱴᱤᱡ ᱤᱧ ᱥᱟᱦᱟᱡᱽᱡᱚᱭᱮ ᱠᱟᱱᱟ, ᱤᱱᱟᱹᱜᱮ ᱡᱟ᱾ ᱟᱥᱚᱞᱮ ᱫᱤᱫᱤᱭᱟᱜ ᱢᱟᱱᱮ ᱦᱮᱡ ᱠᱚ ᱢᱮᱛᱟᱫᱮ ᱛᱟᱦᱮᱸᱫ, ᱟᱫᱚ ᱫᱤᱫᱤ ᱫᱚ ᱵᱟᱭ ᱦᱮᱡ ᱟᱠᱟᱱ ᱛᱮ ᱤᱧᱮ ᱵᱷᱮᱡᱟ ᱟᱠᱟᱫᱤᱧᱟ᱾ ᱛᱚ ᱱᱚᱛᱮ ᱠᱷᱚᱱᱟᱜ ᱪᱟᱞᱟᱣ ᱠᱟᱛᱮ ᱮᱱᱮᱡ ᱦᱩᱭᱩᱜᱼᱟ, ᱛᱚ ᱪᱚᱞᱚ᱾